ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱽᱫᱚᱛ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱠᱳᱞᱠᱟᱛᱟ ᱨᱮ ᱮᱯᱷᱥᱤᱟᱨᱟᱭ ᱚᱯᱷᱤᱥ ᱨᱮᱠᱚ ᱦᱮᱡ ᱟᱠᱟᱱᱟ ᱠᱚᱲᱟ ᱠᱚ, ᱠᱩᱲᱤ ᱠᱚ, ᱥᱟᱱᱟᱢ ᱠᱚ, ᱠᱚᱞᱮᱡᱽ ᱯᱟᱹᱴᱷᱩᱣᱟᱹ ᱠᱚ᱾ ᱟᱨ ᱱᱚᱣᱟ ᱡᱷᱚᱢᱚᱨ ᱡᱷᱚᱢᱚᱨ ᱮ ᱡᱟᱹᱲᱤᱭᱮᱫᱟ, ᱡᱷᱚᱢᱚᱨ ᱡᱷᱚᱢᱚᱨ ᱡᱟᱹᱲᱤ ᱢᱚᱫᱽᱫᱷᱮ ᱨᱮᱦᱚᱸ ᱱᱚᱜᱼᱚᱭ ᱟᱸᱫᱳᱲ ᱪᱟᱞᱟᱜ ᱠᱟᱱ ᱜᱮᱭᱟ᱾ ᱟᱸᱫᱳᱲ ᱨᱮ ᱟᱵᱚ ᱵᱚᱱ ᱧᱮᱞ ᱫᱟᱲᱮ ᱠᱚ ᱠᱟᱱ ᱜᱮᱭᱟ᱾ এই লড়াই লড়বে কে? এই লড়াই লড়বে কে? লড়াই চাই, লড়াই চাই। এই লড়াই লড়বে কে? এই লড়াই লড়বে কে? সিধু কানহু জিতকার! ফুলো ঝানো জিতকার! তিলকা মাঝি জিতকার! বিরসা মুন্ডা জিতকার! জিতকার, জিতকার! সিধু কানহু জিতকার! ফুলো ঝানো জিতকার! ᱧᱮᱞ ᱫᱟᱲᱮ ᱠᱚ ᱠᱟᱱ ᱜᱮᱭᱟ ᱵᱚᱱ, ᱡᱩᱣᱟᱹᱱ ᱠᱚᱠᱚ ᱥᱮᱴᱮᱨ ᱟᱠᱟᱱᱟ, ᱡᱟᱦᱟᱸ ᱫᱚ ᱟᱹᱰᱤ ᱢᱟᱨᱟᱝ ᱯᱞᱟᱥ ᱯᱚᱭᱮᱱᱴ ᱠᱟᱱᱟ᱾ ᱟᱹᱫᱤᱵᱟᱹᱥᱤ ᱜᱟᱛᱟᱠ ᱨᱮᱱ ᱡᱩᱣᱟᱹᱱ ᱠᱚᱲᱟ ᱠᱩᱲᱤ ᱠᱚ ᱵᱟᱝ ᱠᱚ ᱦᱤᱡᱩᱜ ᱠᱟᱱᱟ ᱵᱤᱵᱷᱤᱱᱱᱚ ᱨᱚᱠᱚᱢ ᱟᱸᱫᱳᱲ ᱨᱮ᱾ ᱵᱟᱹᱵᱩ, ᱚᱠᱟ ᱠᱷᱚᱱ ᱯᱮ ᱦᱮᱡ ᱠᱟᱱᱟ? ᱟᱞᱮ ᱞᱮ ᱦᱮᱡ ᱠᱟᱱᱟ ᱡᱟᱫᱚᱵᱯᱩᱨ ᱤᱭᱩᱱᱤᱵᱷᱟᱨᱥᱤᱴᱤ ᱠᱷᱚᱱᱟᱜ᱾ ᱟᱪᱪᱷᱟ, ᱧᱩᱛᱩᱢ ᱫᱚ? ᱤᱧᱟᱹᱜ ᱧᱩᱛᱩᱢ ᱦᱩᱭᱩᱜ ᱠᱟᱱᱟ ᱩᱛᱛᱚᱢ ᱢᱟᱱᱰᱤ᱾ ᱟᱪᱪᱷᱟ, ᱱᱚᱜᱼᱚᱭ ᱡᱮ ᱱᱚᱝᱠᱟ ᱠᱚ ᱨᱮᱡ ᱮᱫ ᱵᱚᱱᱟ, ᱪᱮᱫ ᱮᱢ ᱢᱮᱱᱟ ᱱᱚᱜᱼᱚ ᱱᱚᱝᱠᱟ? ᱟᱪᱪᱷᱟ, ᱟᱪᱪᱷᱟ, ᱱᱚᱰᱮ, ᱟᱪᱪᱷᱟ, ᱢᱟᱲᱟᱝ ᱛᱮ ᱯᱳᱭᱞᱳ ᱞᱟᱹᱭᱟ ᱡᱮ ᱱᱚᱰᱮ ᱛᱮᱦᱮᱧᱟᱜ ᱡᱟᱦᱟᱸ ᱡᱚᱢᱮᱞᱟ ᱦᱩᱭ ᱠᱟᱱᱟ ᱥᱮ ᱛᱮᱦᱮᱧ ᱡᱟᱦᱟᱸ ᱰᱮᱯᱩᱴᱮᱥᱚᱱ ᱵᱚᱱ ᱫᱚᱦᱚ ᱠᱟᱫᱟ, ᱱᱚᱰᱮ ᱡᱟᱦᱟᱸ ᱛᱤᱱᱟᱹᱜ ᱥᱟᱱᱛᱟᱲ ᱦᱩᱞᱜᱟᱹᱨᱤᱭᱟᱹ ᱵᱚᱭᱦᱟ ᱠᱚᱠᱚ ᱦᱮᱡ ᱠᱟᱱᱟ, ᱩᱱᱠᱩ ᱟᱹᱰᱤ ᱦᱩᱞᱥᱟᱹᱭ ᱡᱚᱦᱟᱨ ᱟᱨ ᱥᱟᱭ ᱥᱟᱭ ᱥᱟᱨᱦᱟᱣ ᱤᱧ ᱪᱟᱞ ᱟᱠᱚ ᱠᱟᱱᱟ᱾ ᱠᱟᱨᱚᱱ ᱛᱮᱦᱮᱧᱟᱜ ᱫᱤᱱ ᱟᱵᱚ ᱟᱹᱰᱤ ᱠᱷᱟᱛᱨᱟ ᱨᱮᱵᱚᱱ ᱦᱮᱡ ᱠᱟᱱᱟ, ᱟᱹᱰᱤ ᱵᱚᱛᱚᱨᱟᱱ ᱢᱤᱫᱴᱟᱝ ᱯᱚᱨᱤᱥᱛᱷᱤᱛᱤ ᱨᱮᱵᱚᱱ ᱦᱮᱡ ᱠᱟᱱᱟ᱾ ᱟᱨ ᱢᱤᱫᱴᱟᱝ ᱠᱟᱛᱷᱟᱧ ᱞᱟᱹᱭᱟ ᱡᱮ ᱜᱚᱨᱚᱵᱟᱱ ᱥᱟᱱᱛᱟᱲ ᱥᱟᱶᱛᱟ ᱥᱚᱢᱟᱡᱽ ᱨᱮ ᱵᱟᱧᱪᱟᱣ ᱛᱟᱦᱮᱸ ᱞᱟᱹᱜᱤᱫ ᱛᱮ ᱡᱮᱢᱚᱱ ᱵᱷᱟᱵᱛᱮ ᱟᱢᱟᱜ ᱡᱚᱢᱟᱜ ᱧᱩᱣᱟᱜ, ᱦᱚᱨᱚᱜ ᱵᱟᱸᱫᱮ, ᱚᱲᱟᱜ ᱫᱩᱣᱟᱹᱨ, ᱞᱟᱹᱭ ᱞᱟᱠᱪᱟᱨ, ᱮᱱᱮᱡ ᱥᱮᱨᱮᱧ ᱫᱚᱨᱠᱟᱨᱚᱜᱼᱟ, ᱛᱮᱢᱚᱱ ᱵᱷᱟᱵ ᱛᱮᱜᱮ ᱥᱚᱢᱟᱡᱽ ᱛᱟᱞᱟᱨᱮ ᱟᱢ ᱡᱩᱫᱤ ᱛᱤᱸᱜᱩ ᱠᱮᱴᱮᱡ ᱦᱩᱭᱩᱜ ᱛᱟᱢᱟ, ᱪᱮᱛᱟᱱ ᱥᱮᱫ ᱠᱚᱭᱚᱜ ᱠᱟᱛᱮ ᱞᱟᱦᱟ ᱥᱮᱫ ᱪᱟᱞᱟᱣ ᱦᱩᱭᱩᱜ ᱛᱟᱢᱟ, ᱛᱟᱦᱞᱮ ᱟᱢᱟᱜ ᱥᱟᱝᱵᱤᱫᱷᱟᱱᱤᱠ ᱚᱫᱷᱤᱠᱟᱨ ᱥᱮ ᱠᱚᱱᱥᱴᱤᱴᱤᱭᱩᱥᱚᱱᱟᱞ ᱡᱟᱦᱟᱸ ᱨᱟᱭᱤᱴᱥ ᱠᱚ ᱢᱮᱱᱟᱜ ᱛᱟᱢᱟ, ᱚᱱᱟ ᱠᱚ ᱢᱮᱫ ᱞᱩᱛᱩᱨᱟᱜ ᱦᱩᱭᱩᱜ ᱛᱟᱢᱟ᱾ ᱡᱟᱦᱟᱸ ᱠᱚ ᱟᱵᱚ ᱱᱤᱛᱚᱜ ᱟᱹᱰᱤ ᱵᱤᱯᱚᱫᱡᱚᱱᱚᱠ ᱚᱵᱚᱥᱛᱷᱟ ᱨᱮ ᱢᱮᱱᱟᱜ ᱵᱚᱱᱟ᱾ ᱱᱤᱛᱚᱜ ᱡᱩᱫᱤ ᱟᱵᱚ ᱱᱚᱣᱟ ᱠᱚ ᱵᱤᱨᱩᱫᱽ ᱨᱮ ᱵᱟᱵᱚᱱ ᱞᱟᱹᱲᱦᱟᱹᱭᱟ, ᱛᱟᱦᱞᱮ ᱟᱜᱟᱢᱤ 10-15 ᱵᱚᱪᱷᱚᱨ ᱛᱮᱜᱮ ᱦᱚᱭᱛᱳ ᱵᱚᱱ ᱞᱮᱵᱮᱫ ᱞᱚᱴᱚᱢ ᱪᱟᱵᱟ ᱦᱚᱪᱚᱜᱼᱟ᱾ ᱟᱨ ᱟᱵᱚᱣᱟᱜ ᱡᱟᱦᱟᱸᱭ ᱟᱵᱚ ᱱᱚᱣᱟ ᱟᱵᱚᱣᱟᱜ ᱡᱟᱦᱟᱸ ᱥᱴᱮᱴᱟᱥ ᱤᱫᱤ ᱠᱟᱛᱮ ᱡᱟᱦᱟᱸᱭ ᱵᱟᱭᱨᱮ ᱨᱮᱱ ᱦᱚᱲ ᱠᱚ, ᱚ-ᱟᱹᱫᱤᱵᱟᱹᱥᱤ ᱠᱚ, ᱡᱟᱦᱟᱸᱭ ᱟᱹᱫᱤᱵᱟᱹᱥᱤ ᱨᱮᱱᱟᱜ ᱡᱟᱦᱟᱸ ᱪᱚᱠᱨᱟᱱᱛᱚ ᱠᱚ ᱥᱩᱨᱩ ᱠᱟᱫᱟ, ᱱᱚᱣᱟ ᱫᱚ ᱛᱮᱦᱮᱧᱟᱜ ᱫᱤᱱ ᱫᱚ ᱵᱟᱝ ᱠᱟᱱᱟ᱾ ᱛᱮᱦᱮᱧ ᱠᱷᱚᱱᱟᱜ 10-12 ᱵᱚᱪᱷᱚᱨ ᱥᱮ 10-15 ᱵᱚᱪᱷᱚᱨ ᱞᱟᱦᱟ ᱠᱷᱚᱱᱟᱜ ᱱᱚᱝᱠᱟ ᱫᱚ ᱟᱵᱚ ᱠᱚ ᱮᱲᱮ ᱟᱹᱜᱩᱭᱮᱫ ᱵᱚᱱᱟ᱾ ᱛᱚᱠᱷᱚᱱ ᱦᱚᱭᱛᱳ ᱢᱮᱫ ᱵᱟᱝ ᱵᱩᱥᱟᱹᱲ ᱠᱟᱜ ᱵᱚᱱᱟ, ᱠᱤᱱᱛᱩ ᱛᱮᱦᱮᱧ ᱢᱮᱫ ᱢᱟᱨᱥᱟᱞ ᱠᱟᱱ ᱛᱟᱵᱚᱱ ᱛᱮ ᱛᱮᱦᱮᱧ ᱟᱵᱚ ᱱᱚᱝᱠᱟ ᱵᱚᱱ ᱢᱚᱱᱮ ᱠᱮᱫᱟ ᱡᱮ ᱛᱮᱦᱮᱧᱟᱜ ᱱᱚᱝᱠᱟ ᱫᱤᱱ ᱨᱮ ᱦᱮᱡ ᱵᱚᱱ ᱢᱚᱱᱮ ᱠᱮᱫᱟ, ᱩᱯᱚᱡᱩᱠᱛᱚ ᱢᱟᱱᱮ ᱥᱚᱢᱚᱭ ᱠᱟᱛᱮ ᱵᱚᱱ ᱦᱮᱡ ᱫᱟᱲᱮ ᱠᱟᱣᱫᱟ᱾ ᱛᱮᱦᱮᱧ ᱮ ᱫᱟᱜ ᱮᱫᱟ ᱦᱚᱭᱛᱳ, ᱠᱤᱱᱛᱩ ᱟᱵᱚᱣᱟᱜ ᱱᱚᱣᱟ ᱫᱟᱜ ᱛᱮᱫᱚ ᱟᱵᱚᱣᱟᱜ ᱟᱱᱫᱳᱞᱚᱱ ᱫᱚ ᱵᱟᱭ ᱟᱴᱚᱠ ᱫᱟᱲᱮᱭᱟᱜᱼᱟ, ᱠᱳᱱᱳ ᱫᱤᱱ ᱵᱟᱭ ᱫᱟᱲᱮᱭᱟᱜᱼᱟ᱾ ᱠᱟᱨᱚᱱ ᱟᱵᱚᱣᱟᱜ ᱦᱚᱲᱢᱚ ᱨᱮᱫᱚ ᱱᱤᱛᱚᱜ ᱥᱤᱫᱩ ᱠᱟᱹᱱᱦᱩ, ᱛᱤᱞᱠᱟᱹ ᱢᱟᱹᱡᱷᱤ, ᱩᱱᱠᱩ ᱦᱩᱞᱜᱟᱹᱨᱤᱭᱟᱹ ᱠᱚᱣᱟᱜ ᱢᱟᱭᱟᱢ ᱠᱚ ᱮᱠᱷᱚᱱ ᱟᱵᱚᱣᱟᱜ ᱦᱚᱲᱢᱚ ᱨᱮ ᱞᱤᱸᱡᱤᱜ ᱠᱟᱱ ᱜᱮᱭᱟ, ᱟᱨ ᱚᱱᱟ ᱫᱚ ᱡᱟᱣᱜᱮ ᱟᱵᱚᱣᱟᱜ ᱦᱚᱲᱢᱚ ᱨᱮ ᱛᱟᱦᱮᱱ ᱜᱮᱭᱟ᱾ ᱡᱟᱦᱟᱸᱭ ᱠᱚ ᱱᱚᱰᱮ ᱵᱚᱱ ᱥᱮᱴᱮᱨ ᱠᱟᱱᱟ, ᱤᱧ ᱡᱷᱚᱛᱚ ᱦᱚᱲ ᱴᱷᱮᱱ ᱥᱟᱨᱦᱟᱣ ᱤᱧ ᱠᱷᱚᱡᱚᱜᱼᱟ᱾ ᱟᱨ ᱛᱮᱦᱮᱧ ᱞᱮᱠᱟᱱᱟᱜ ᱡᱚᱢᱮᱞᱟᱭ ᱨᱮ ᱡᱚᱛᱚ ᱵᱚᱱ ᱥᱮᱴᱮᱨ ᱠᱟᱱᱟ, ᱱᱚᱣᱟ ᱠᱚ ᱟᱸᱡᱚᱢ ᱠᱟᱛᱮ ᱟᱹᱰᱤ ᱜᱚᱨᱚᱵᱽ ᱵᱩᱡᱷᱟᱹᱜ ᱠᱟᱱᱟ᱾ ᱟᱨ ᱦᱟᱯᱮᱱ ᱫᱤᱱ ᱨᱮᱦᱚᱸ ᱡᱟᱦᱟᱸ ᱛᱤᱱᱟᱹᱜ ᱱᱚᱝᱠᱟ ᱫᱩᱠ ᱢᱩᱦᱤᱢ ᱨᱮᱵᱚᱱ ᱧᱩᱨᱩᱜᱼᱟ, ᱤᱧᱤᱧ ᱠᱷᱚᱡᱚᱜᱼᱟ ᱱᱚᱝᱠᱟ ᱜᱮ ᱡᱚᱛᱚ ᱥᱚᱦᱚᱨ ᱥᱮᱴᱮᱨ ᱠᱟᱛᱮ ᱵᱚᱱ ᱟᱵᱚᱣᱟᱜ ᱱᱚᱣᱟ ᱟᱱᱫᱳᱞᱚᱱ ᱠᱚ, ᱟᱵᱚᱣᱟᱜ ᱰᱮᱯᱩᱴᱮᱥᱚᱱ ᱠᱚᱵᱚᱱ ᱢᱟᱱᱮ ᱛᱟᱲᱟᱢ ᱯᱩᱨᱟᱹᱣ ᱢᱟ᱾ ᱱᱚᱣᱟ ᱜᱤᱧ ᱠᱷᱚᱡᱚᱜᱼᱟ ᱡᱮ ᱥᱟᱸᱫᱮᱥ ᱤᱧ ᱮᱢᱚᱜᱼᱟ ᱡᱮ ᱡᱟᱦᱟᱸ ᱛᱤᱱᱟᱹᱜ ᱵᱤᱥᱮᱥ ᱠᱚᱨᱮ ᱟᱵᱟᱨ ᱭᱩᱛᱷ ᱠᱚ ᱱᱚᱰᱮ ᱟᱨᱚ ᱦᱮᱡ ᱞᱟᱹᱠᱛᱤᱜ ᱠᱟᱱᱟ᱾ ᱠᱟᱨᱚᱱ ᱱᱚᱣᱟ ᱡᱮ ᱠᱚᱱᱥᱴᱤᱴᱤᱭᱩᱥᱚᱱᱟᱞ ᱡᱟᱦᱟᱸ ᱨᱟᱭᱤᱴᱥ, ᱡᱟᱦᱟᱸ ᱚ-ᱟᱹᱫᱤᱵᱟᱹᱥᱤ ᱠᱚ ᱟᱹᱫᱤᱵᱟᱹᱥᱤᱜ ᱠᱟᱱᱟ, ᱮᱠᱪᱩᱭᱮᱞᱤ ᱱᱚᱣᱟ ᱡᱩᱫᱤ ᱵᱚᱱ ᱧᱮᱞᱟ, ᱯᱷᱮᱠ ST ᱠᱚ ᱤᱭᱩᱱᱤᱵᱷᱟᱨᱥᱤᱴᱤ ᱠᱚᱞᱮᱡᱽ ᱠᱚᱨᱮ ᱡᱟᱦᱟᱸ ᱨᱮ ᱵᱷᱚᱨᱛᱤ ᱯᱨᱚᱠᱨᱤᱭᱟ ᱦᱩᱭᱩᱜ ᱠᱟᱱᱟ, ᱚᱱᱟ ᱠᱚᱨᱮ ᱯᱨᱚᱪᱩᱨ ᱠᱚ ᱧᱮᱞ ᱧᱟᱢᱚᱜ ᱠᱟᱱᱟ᱾ ᱠᱤᱱᱛᱩ ᱚᱱᱟ ᱡᱟᱭᱜᱟ ᱨᱮᱦᱚᱸ ᱟᱵᱚ ᱱᱚᱝᱠᱟ ᱮᱢᱚᱱ ᱠᱤᱪᱷᱩ ᱵᱚᱱ ᱯᱷᱮᱥ ᱫᱟ, ᱡᱟᱦᱟᱸ ᱫᱚ ᱟᱵᱚ ᱵᱟᱵᱚᱱ ᱫᱟᱲᱮᱭᱟᱜ ᱠᱟᱱᱟ᱾ ᱠᱤᱪᱷᱩ ᱱᱚᱝᱠᱟ ᱮᱢᱚᱱ ᱥᱤᱪᱩᱭᱮᱥᱚᱱ ᱛᱮᱭᱟᱨᱚᱜ ᱠᱟᱱᱟ, ᱡᱟ ᱠᱟᱨᱚᱱ ᱛᱮ ᱟᱵᱚ ᱢᱮᱫ ᱨᱮ, ᱥᱟᱢᱟᱝ ᱨᱮ ᱛᱟᱦᱮᱸ ᱠᱟᱛᱮ ᱠᱤᱪᱷᱩ ᱵᱟᱵᱚᱱ ᱠᱚᱨᱟᱣ ᱫᱟᱲᱮᱭᱟᱜ ᱠᱟᱱᱟ᱾ ᱱᱚᱣᱟ ᱨᱮᱱᱟᱜ ᱢᱤᱫᱴᱟᱝ ᱩᱫᱟᱦᱚᱨᱚᱱ ᱡᱩᱫᱤ ᱞᱟᱹᱭᱟ, ᱡᱩᱫᱤ ᱢᱤᱫᱴᱟᱝ ᱯᱷᱮᱠ ST ᱡᱩᱫᱤ ᱢᱤᱫᱴᱟᱝ ᱤᱭᱩᱱᱤᱵᱷᱟᱨᱥᱤᱴᱤ ᱮᱰᱢᱤᱥᱚᱱ ᱨᱮ ᱥᱚᱢᱚᱭ ᱧᱮᱞ ᱧᱟᱢᱚᱜᱼᱟ, ᱮᱵᱟᱨ ᱩᱱᱤ ᱵᱤᱨᱩᱫᱽ ᱨᱮ ᱡᱚᱠᱷᱚᱱ ᱤᱧ ᱠᱟᱛᱷᱟ ᱨᱚᱲᱤᱧ ᱪᱟᱞᱟᱜ ᱠᱟᱱᱟ, ᱛᱚᱠᱷᱚᱱ ᱡᱟᱦᱟᱸᱭ ᱮᱰᱢᱤᱥᱚᱱ ᱮ ᱦᱟᱛᱟᱣ ᱮᱫᱟ, ᱩᱱᱤ ᱢᱮᱛᱟᱹᱧ ᱠᱟᱱᱟᱭ ᱱᱩᱭᱟᱜ ᱯᱷᱮᱠ ST certificate ᱢᱮᱱᱟᱜ ᱛᱟᱭᱟ, ᱟᱨ ᱩᱱᱤ ST ᱤᱭᱟᱹᱛᱮ, ST certificate ᱮᱢ ᱠᱟᱛᱮ ᱱᱩᱭ ᱵᱷᱚᱨᱛᱤ ᱦᱤᱡᱩᱜ ᱠᱟᱱᱟᱭ, ᱚᱸᱰᱮ ᱤᱧ ᱫᱚ ᱪᱮᱫ ᱤᱧ ᱪᱤᱠᱟᱹ ᱫᱟᱲᱮᱭᱟᱜᱼᱟ? ᱠᱟᱨᱚᱱ ᱤᱧᱟᱹᱜ ᱠᱤᱪᱷᱩ ᱠᱚᱨᱟᱨ ᱵᱟᱹᱱᱩᱜᱼᱟ, ᱠᱟᱨᱚᱱ ᱩᱱᱤ ᱵᱷᱮᱞᱤᱰ ᱥᱟᱨᱴᱤᱯᱷᱤᱠᱮᱴ ᱮ ᱩᱫᱩᱜ ᱟᱹᱧ ᱠᱟᱱᱟ᱾ ᱛᱚ ᱚᱸᱰᱮ ᱟᱞᱮ ᱠᱤᱱᱛᱩ ᱵᱟᱝᱞᱮ ᱟᱴᱚᱠ ᱫᱟᱲᱮᱭᱟᱭ ᱠᱟᱱᱟ ᱩᱱᱤ ᱦᱚᱲᱴᱟᱜ᱾ ᱪᱮᱫ ᱞᱮ ᱪᱤᱠᱟᱹ ᱫᱟᱲᱮᱭᱟᱜᱼᱟ? ᱱᱚᱜᱼᱚᱭ ᱡᱮ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱥᱮ ᱟᱯᱮ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚᱯᱮ ᱞᱟᱦᱟ ᱦᱤᱡᱩᱜ ᱠᱟᱱᱟ, ᱟᱭᱢᱟ ᱜᱤᱫᱽᱨᱟᱹ ᱱᱤᱛ ᱦᱚᱸ ᱵᱟᱝ ᱠᱚ ᱞᱟᱦᱟ ᱦᱤᱡᱩᱜ ᱠᱟᱱᱟ, ᱱᱩᱠᱩ ᱵᱟᱨᱮ ᱛᱮ ᱪᱮᱫ ᱮᱢ ᱢᱮᱱᱟ? ᱮᱠᱫᱚᱢ ᱤᱧ ᱠᱷᱚᱡᱚᱜᱼᱟ, ᱠᱟᱨᱚᱱ ᱱᱚᱣᱟ ᱫᱚ ᱦᱩᱭᱩᱜ ᱠᱟᱱᱟ ᱥᱩᱫᱷᱩᱢᱟᱛᱨᱚ ᱡᱟᱦᱟᱸ ᱛᱤᱱᱟᱹᱜ ᱱᱚᱰᱮ ᱵᱚᱱ ᱧᱮᱞᱮᱫ ᱠᱚᱣᱟ, ᱡᱩᱫᱤ ᱵᱚᱱ ᱚᱱᱛᱮ ᱯᱮ ᱥᱟᱢᱟᱝ ᱥᱮᱫ ᱯᱮ ᱧᱮᱞᱟ, ᱟᱵᱚ ᱠᱚ ᱦᱚᱭᱛᱳ ᱧᱮᱞ ᱯᱮ ᱮᱡᱽ 60, 65, 70 ᱵᱚᱪᱷᱚᱨ ᱢᱟᱱᱮ ᱦᱟᱲᱟᱢ ᱫᱩᱲᱩᱢ ᱦᱚᱸᱠᱚ ᱦᱮᱡ ᱟᱠᱟᱱᱟ᱾ ᱛᱚ ᱩᱱᱠᱩᱣᱟᱜ ᱱᱚᱣᱟ ᱨᱮ ᱪᱮᱫ ᱮᱢᱚᱱ ᱢᱮᱱᱟᱜᱼᱟ ᱡᱮ ᱱᱚᱣᱟ ᱨᱮ ᱦᱮᱡ ᱨᱮᱱᱟᱜ ᱪᱮᱫ ᱮᱢᱚᱱ ᱩᱯᱚᱡᱩᱠᱛᱚ ᱠᱟᱨᱚᱱ ᱢᱮᱱᱟᱜᱼᱟ? ᱩᱱᱠᱩ ᱫᱚ ᱱᱤᱛᱚᱜ ᱟᱨ ᱠᱤᱪᱷᱩ ᱫᱤᱱ ᱯᱚᱨᱮ ᱦᱚᱭᱛᱳ ᱡᱩᱫᱤᱭᱳ ᱠᱟᱹᱢᱤ ᱨᱮ ᱞᱟᱜᱟᱜᱼᱟ, ST certificate ᱪᱮᱫ ᱨᱮᱠᱚ ᱞᱟᱜᱟᱣ ᱫᱟᱲᱮᱭᱟᱜᱼᱟ, ᱵᱚᱭᱚᱥ ᱠᱚ ᱵᱷᱟᱛᱟ ᱵᱟ ᱱᱚᱝᱠᱟᱱᱟᱜ ᱠᱤᱪᱷᱩ ᱥᱩᱵᱤᱫᱷᱟ ᱨᱮ᱾ ᱠᱤᱱᱛᱩ ᱮᱠᱪᱩᱭᱮᱞᱤ ᱡᱟᱦᱟᱸᱭ ᱠᱚ ᱮᱠᱫᱚᱢ ᱰᱤᱡᱟᱨᱵᱷᱤᱝ, ᱡᱟᱦᱟᱸᱭ ᱠᱚ ᱠᱷᱟᱹᱛᱤᱨ ᱱᱚᱣᱟ ᱞᱟᱹᱲᱦᱟᱹᱭ ᱮᱠᱪᱩᱭᱮᱞᱤ ᱮᱠᱫᱚᱢ ᱭᱩᱛᱷ ᱠᱚ ᱞᱟᱹᱜᱤᱫ ᱜᱮ, ᱡᱟᱦᱟᱸᱭ ᱯᱟᱹᱴᱷᱩᱣᱟᱹ ᱠᱚ ᱢᱮᱱᱟᱜ ᱠᱚᱣᱟ ᱩᱱᱠᱩ ᱞᱟᱹᱜᱤᱫ ᱜᱮ ᱱᱚᱣᱟ ᱞᱟᱹᱲᱦᱟᱹᱭ ᱫᱚ᱾ ᱠᱟᱨᱚᱱ ᱛᱮᱦᱮᱧᱟᱜ ᱞᱟᱹᱲᱦᱟᱹᱭ ᱫᱚ ᱟᱹᱫᱤᱵᱟᱹᱥᱤ ᱨᱮᱱ ᱡᱟᱦᱟᱸ ᱛᱤᱱᱟᱹᱜ ᱢᱟᱱᱮ ᱟᱵᱚ ᱥᱟᱶᱛᱟ ᱛᱟᱞᱟ ᱡᱟᱦᱟᱸ ᱛᱤᱱᱟᱹᱜ ᱥᱟᱱᱛᱟᱲ ᱜᱤᱫᱽᱨᱟᱹ ᱢᱮᱱᱟᱜ ᱠᱚᱣᱟ ᱵᱟ ᱟᱹᱫᱤᱵᱟᱹᱥᱤ ᱴᱨᱟᱭᱤᱵᱽ ᱠᱚᱢᱤᱭᱩᱱᱤᱴᱤ ᱠᱷᱚᱱᱟᱜ ᱡᱟᱦᱟᱸᱭ ᱠᱚ ᱵᱤᱞᱚᱝᱥᱟ, ᱩᱱᱠᱩ ᱞᱟᱹᱜᱤᱫ ᱜᱮ ᱢᱟᱱᱮ ᱞᱟᱹᱭ ᱞᱮᱠᱷᱟᱱ ᱫᱚ ᱟᱨᱠᱤ ᱡᱟᱦᱟᱸᱭ ᱠᱚ ᱪᱟᱹᱠᱨᱤ ᱠᱷᱟᱹᱛᱤᱨ, ᱢᱟᱱᱮ ᱪᱟᱹᱠᱨᱤ ᱠᱷᱮᱛᱨᱮ ᱡᱩᱫᱤ ᱵᱚᱱ ᱧᱮᱞᱟ ᱡᱮ ᱟᱹᱰᱤ ᱟᱢᱫᱟ ᱜᱤᱫᱽᱨᱟᱹ ᱠᱚ ᱛᱩᱫᱚᱜ ᱠᱟᱱᱟ, ᱡᱟᱦᱟᱸ ᱫᱚ ᱯᱷᱮᱠ ST, ᱠᱤᱱᱛᱩ ᱵᱟᱵᱚᱱ ᱟᱴᱚᱠ ᱫᱟᱲᱮᱭᱟᱠᱚ ᱠᱟᱱᱟ᱾ ᱛᱚ ᱱᱚᱣᱟ ᱠᱚ ᱧᱮᱞ ᱠᱟᱛᱮ ᱢᱚᱱᱮ ᱡᱤᱣᱤ ᱯᱨᱚᱪᱩᱨ ᱜᱟᱹᱦᱤᱨ ᱛᱮ, ᱢᱟᱱᱮ ᱯᱨᱚᱪᱩᱨ, ᱢᱟᱱᱮ ᱡᱟᱹᱯᱤᱫ ᱟᱫ ᱜᱚᱫᱚᱜᱼᱟ, ᱢᱮᱫ ᱫᱟᱜ ᱡᱚᱨᱚᱜᱼᱟ, ᱠᱤᱱᱛᱩ ᱠᱤᱪᱷᱩ ᱠᱚᱨᱟᱨ ᱵᱟᱝ ᱛᱟᱦᱮᱱᱟ᱾ ᱠᱤᱱᱛᱩ ᱚᱱᱟ ᱥᱩᱫᱷᱩ ᱢᱮᱫ ᱫᱟᱜ ᱡᱚᱨᱚ ᱞᱮᱠᱷᱟᱱ ᱫᱚ ᱵᱟᱝ ᱜᱟᱱᱚᱜᱼᱟ, ᱛᱤᱸᱜᱩ ᱠᱮᱴᱮᱡ ᱦᱩᱭᱩᱜ ᱛᱟᱵᱚᱱᱟ᱾ ᱟᱨ ᱟᱵᱚᱣᱟᱜ ᱞᱟᱹᱲᱦᱟᱹᱭ, ᱟᱵᱚᱣᱟᱜ ᱡᱟᱦᱟᱸ ᱠᱚᱱᱥᱴᱤᱴᱤᱭᱩᱥᱚᱱᱟᱞ ᱨᱟᱭᱤᱴ, ᱟᱵᱚᱣᱟᱜ ᱡᱟᱦᱟᱸ ᱚᱫᱷᱤᱠᱟᱨ, ᱟᱵᱚ ᱚᱱᱟ ᱪᱷᱤᱱᱟᱹᱣ ᱠᱟᱛᱮ ᱜᱮᱵᱚᱱ ᱦᱟᱛᱟᱣᱟ᱾ ᱟᱹᱰᱤ ᱟᱹᱰᱤ ᱥᱟᱨᱦᱟᱣ᱾ ᱱᱩᱠᱩ ᱢᱟᱹᱭ ᱛᱟᱠᱚ ᱢᱮᱱᱟᱜ ᱠᱚᱣᱟ, ᱱᱩᱠᱩ ᱢᱟᱹᱭ, ᱟᱢᱟᱜ ᱪᱮᱫ ᱧᱩᱛᱩᱢ? ᱤᱧᱟᱹᱜ ᱧᱩᱛᱩᱢ ᱛᱚᱯᱚᱛᱤ ᱥᱚᱨᱮᱱ᱾ ᱱᱚᱜᱼᱚᱭ ᱡᱮ ᱱᱚᱰᱮ ᱯᱮ ᱥᱮᱴᱮᱨ ᱟᱠᱟᱱ ᱛᱟᱵᱚᱱᱟ, ᱚᱠᱟ ᱠᱷᱚᱱᱮᱢ ᱥᱮᱴᱮᱨ ᱟᱠᱟᱱᱟ? ᱡᱟᱫᱚᱵᱯᱩᱨ ᱤᱭᱩᱱᱤᱵᱷᱟᱨᱥᱤᱴᱤ ᱨᱮᱱ ᱜᱮ ᱥᱴᱩᱰᱮᱱᱴ ᱠᱟᱱᱟᱞᱮ ᱟᱞᱮ ᱫᱚ᱾ ᱚᱠᱟ ᱞᱮᱠᱟᱢ ᱧᱮᱞᱮᱜᱼᱟ ᱱᱚᱜᱼᱚ ᱱᱚᱣᱟ ᱟᱸᱫᱳᱲ, ᱱᱚᱜᱼᱚᱭ ᱡᱮ CRI office ᱨᱮᱱᱟᱜ ᱡᱟᱦᱟᱸ ᱰᱮᱯᱩᱴᱮᱥᱚᱱ, ᱱᱚᱣᱟ ᱚᱠᱟ ᱞᱮᱠᱟᱢ ᱧᱮᱞ ᱮᱫᱟ? ᱟᱪᱪᱷᱟ, ᱱᱚᱣᱟ ᱢᱟ ᱛᱮᱦᱮᱧ ᱠᱷᱚᱱ ᱫᱚ ᱵᱟᱝ, ᱟᱹᱰᱤ ᱞᱟᱦᱟ ᱠᱷᱚᱱ ᱜᱮ, ᱟᱨᱦᱚᱸ ᱟᱹᱰᱤ ᱞᱟᱦᱟ ᱠᱷᱚᱱ ᱦᱩᱭ ᱨᱮᱱᱟᱜ ᱠᱟᱛᱷᱟ, ᱢᱟᱱᱮ ᱦᱩᱭ ᱩᱪᱤᱛ ᱛᱟᱦᱮᱸ ᱠᱟᱱᱟ ᱟᱨᱠᱤ᱾ ᱱᱚᱣᱟ ᱞᱟᱹᱲᱦᱟᱹᱭ ᱫᱚ ᱟᱵᱚ ᱢᱟᱱᱮ ᱮᱠᱷᱚᱱᱳ ᱟᱹᱣᱨᱤ ᱫᱮᱨᱤᱜᱼᱟ᱾ ᱡᱚᱛᱚᱴᱩᱠᱩ ᱥᱚᱢᱚᱭ ᱦᱮᱱᱟᱜ ᱛᱟᱵᱚᱱᱟ, ᱡᱚᱛᱚᱴᱩᱠᱩ ᱢᱟᱱᱮ ᱟᱵᱚᱣᱟᱜ ᱨᱟᱡᱽᱡᱚ ᱨᱮ, ᱮᱭ ᱨᱟᱡᱽᱡᱚ ᱥᱛᱚᱨ ᱨᱮ ᱛᱤᱱᱟᱹᱜ ᱢᱟᱱᱮ ᱯᱷᱮᱠ ST ᱨᱮᱱᱟᱜ ᱡᱟ ᱵᱟᱲᱵᱟᱲᱚᱱᱛᱚ, ᱮᱵᱚᱝ ᱟᱞᱮᱭᱟᱜ ᱢᱮᱫ ᱥᱟᱢᱟᱝ ᱨᱮ ᱟᱞᱮᱭᱟᱜ ᱱᱤᱡ ᱵᱤᱥᱥᱚᱵᱤᱫᱽᱫᱟᱞᱚᱭ ᱨᱮ ᱠᱚᱭᱚᱜ ᱠᱟᱛᱮ ᱦᱚᱸ ᱟᱞᱮ ᱵᱟᱞᱮ ᱟᱴᱠᱟᱣ ᱫᱟᱲᱮᱭᱟᱜ ᱠᱟᱱᱟ᱾ ᱛᱚ ᱱᱚᱣᱟ ᱨᱮᱱᱟᱜ ᱢᱟᱱᱮ ᱥᱚᱢᱚᱥᱥᱟ ᱫᱚ ᱩᱱᱠᱩ ᱦᱚᱲᱟᱜ ᱫᱚ ᱵᱟᱝ, ᱢᱟᱱᱮ ᱡᱟᱦᱟᱸᱭ ᱯᱷᱮᱠ ST certificate ᱠᱚ ᱦᱟᱛᱟᱣ ᱫᱚ, ᱱᱚᱣᱟ ᱥᱚᱢᱚᱥᱥᱟ ᱫᱚ ᱯᱨᱚᱥᱟᱥᱚᱱ ᱫᱟᱨᱟ, ᱯᱨᱚᱥᱟᱥᱚᱱᱤᱠ ᱠᱟᱴᱷᱟᱢᱳ ᱢᱚᱫᱽᱫᱷᱮ ᱨᱮᱜᱮ ᱦᱮᱱᱟᱜᱼᱟ᱾ ᱮᱵᱚᱝ ᱱᱚᱣᱟ ᱢᱩᱪᱟᱹᱫ ᱠᱚᱨᱛᱮ ᱜᱮᱞᱮ ᱯᱩᱨᱟᱹ ᱢᱤᱫᱴᱮᱱ ᱥᱴᱨᱟᱠᱪᱟᱨᱟᱞ ᱯᱚᱨᱤᱵᱚᱨᱛᱚᱱ ᱫᱚᱨᱠᱟᱨ᱾ ᱱᱚᱣᱟ ᱯᱚᱨᱤᱵᱚᱨᱛᱚᱱ ᱫᱚ ᱢᱟᱱᱮ ᱢᱤᱫᱴᱮᱱ ᱢᱤᱫᱴᱮᱱ ᱯᱷᱮᱠ ST certificate cancel ᱠᱟᱛᱮ ᱫᱚ ᱵᱟᱝ ᱦᱩᱭᱩᱜᱼᱟ᱾ ᱱᱚᱣᱟ ᱫᱚ ᱯᱩᱨᱟᱹ ᱨᱮᱦᱮᱫ ᱠᱷᱚᱱ ᱢᱟᱱᱮ ᱩᱯᱲᱟᱹᱣ ᱠᱚᱨᱛᱮ ᱜᱮᱞᱮ ᱫᱚ ᱱᱚᱰᱮ ᱚᱯᱷᱤᱥ ᱚᱵᱷᱤᱡᱟᱱ ᱠᱷᱚᱱ ᱥᱩᱨᱩ ᱠᱟᱛᱮ ᱯᱨᱚᱥᱟᱥᱚᱱᱤᱠ ᱥᱛᱚᱨ ᱨᱮ ᱢᱤᱫᱴᱮᱱ ᱟᱵᱚ ᱢᱟᱱᱮ ᱡᱚᱛᱚᱠᱷᱚᱱ ᱯᱨᱮᱥᱟᱨ ᱵᱟᱵᱚᱱ ᱮᱢ ᱫᱟ, ᱟᱵᱚ ᱡᱮᱢᱚᱱ ᱥᱟᱱᱛᱟᱲ ᱥᱚᱢᱟᱡᱽ ᱫᱚ ᱠᱚ ᱢᱚᱱᱮᱭᱟ, ᱥᱟᱱᱛᱟᱲ ᱵᱟ ᱟᱹᱫᱤᱵᱟᱹᱥᱤ ᱥᱚᱢᱟᱡᱽ ᱫᱚ ᱟᱵᱚ ᱫᱚ ᱢᱚᱱᱮᱭᱟ ᱠᱚ ᱡᱮ ᱟᱹᱰᱤ ᱢᱟᱱᱮ ᱥᱟᱭ ᱱᱮᱪᱟᱨ ᱨᱮᱱ ᱠᱟᱱᱟ ᱠᱚ ᱥᱟᱱᱛᱟᱲ, ᱛᱚ ᱞᱟᱹᱲᱦᱟᱹᱭ ᱵᱟᱝ ᱠᱚ ᱵᱟᱲᱟᱭᱟ, ᱠᱤᱱᱛᱩ ᱟᱵᱚᱣᱟᱜ ᱦᱚᱸ ᱤᱛᱤᱦᱟᱥ ᱛᱟᱦᱮᱸ ᱠᱟᱱᱟ᱾ ᱟᱵᱚ ᱫᱚ ᱢᱟᱱᱮ ᱡᱟᱦᱟᱸ ᱞᱮᱠᱟ ᱠᱟᱛᱮ ᱞᱟᱹᱲᱦᱟᱹᱭ ᱠᱟᱛᱮ ᱵᱚᱱ ᱦᱮᱡ ᱠᱟᱱᱟ, ᱛᱮᱦᱮᱧ ᱟᱨᱦᱚᱸ ᱟᱵᱚᱣᱟᱜ ᱚᱫᱷᱤᱠᱟᱨ ᱦᱟᱛᱟᱣ ᱞᱟᱹᱜᱤᱫ ᱟᱨᱦᱚᱸ ᱵᱚᱱ ᱞᱟᱹᱲᱦᱟᱹᱭᱟ᱾ ᱮᱵᱚᱝ ᱤᱧᱟᱹᱜ ᱵᱮᱠᱛᱤᱜᱚᱛᱚ ᱢᱚᱛᱟᱢᱚᱛ ᱡᱮ ᱟᱞᱮ ᱞᱮᱠᱟᱱ ᱠᱚ ᱡᱟᱦᱟᱸᱭ ᱵᱷᱟᱭ ᱵᱚᱱ ᱠᱚ ᱦᱮᱱᱟᱜ ᱠᱚᱣᱟ, ᱡᱟᱦᱟᱸᱭ ᱥᱴᱩᱰᱮᱱᱴ ᱮᱠᱷᱚᱱᱳ ᱯᱟᱹᱴᱷᱩᱣᱟᱹ ᱠᱟᱱᱟ ᱠᱚ, ᱩᱱᱠᱩ ᱥᱟᱢᱟᱝ ᱥᱮᱫ ᱦᱮᱡ ᱞᱟᱹᱠᱛᱤ ᱠᱟᱱᱟ᱾ ᱢᱟᱱᱮ ᱟᱵᱚᱨᱮᱱ ᱵᱟᱵᱟ ᱛᱟᱠᱚ ᱢᱟᱠᱚ ᱞᱟᱹᱲᱦᱟᱹᱭᱮᱫ ᱜᱮᱭᱟ ᱟᱞᱮ ᱞᱟᱹᱜᱤᱫ, ᱟᱵᱚ ᱞᱟᱹᱜᱤᱫ, ᱩᱱᱠᱩ ᱡᱟᱦᱟᱸᱭ ᱟᱵᱚ ᱡᱮᱱᱟᱨᱮᱥᱚᱱ ᱨᱮᱱ ᱠᱟᱱᱟ ᱠᱚ, ᱩᱱᱠᱩ ᱡᱟᱛᱮ ᱠᱚ ᱦᱮᱡ ᱥᱮᱴᱮᱨᱚᱜ ᱢᱟ ᱱᱚᱣᱟ ᱞᱟᱹᱲᱦᱟᱹᱭ ᱨᱮ, ᱛᱚᱵᱮ ᱠᱷᱟᱱ ᱦᱮᱸ, ᱢᱟᱹᱭ, ᱟᱢᱟᱜ ᱩᱯᱨᱩᱢ? ᱤᱧᱟᱹᱜ ᱧᱩᱛᱩᱢ ᱪᱚᱱᱫᱨᱤᱢᱟ ᱢᱩᱨᱢᱩ᱾ ᱤᱧ ᱡᱟᱫᱚᱵᱯᱩᱨ ᱤᱭᱩᱱᱤᱵᱷᱟᱨᱥᱤᱴᱤ ᱠᱷᱚᱱᱤᱧ ᱦᱮᱡ ᱟᱠᱟᱱᱟ᱾ ᱟᱪᱪᱷᱟ, ᱟᱹᱰᱤ ᱟᱹᱰᱤ ᱥᱟᱨᱦᱟᱣ ᱱᱚᱜᱼᱚᱭ ᱡᱮ ᱯᱮ ᱦᱤᱡᱩᱜ ᱠᱟᱱ ᱛᱟᱵᱚᱱᱟ᱾ ᱟᱨ ᱥᱚᱨᱠᱟᱨᱟᱜ ᱢᱤᱫᱴᱮᱱ ᱟᱹᱰᱤ ᱢᱟᱨᱟᱝ ᱢᱚᱫᱚᱫ ᱢᱮᱱᱟᱜᱼᱟ, ᱱᱚᱜᱼᱚᱭ ᱡᱮ ᱯᱷᱮᱠ ST certificate ᱵᱮᱱᱟᱜ ᱠᱟᱱᱟ, ᱠᱟᱨᱚᱱ CRI office ᱫᱚ ᱥᱚᱨᱠᱟᱨᱟᱜ ᱠᱟᱛᱷᱟ ᱛᱮ ᱫᱩᱲᱩᱵ ᱛᱤᱸᱜᱩᱜᱼᱟ᱾ ᱟᱫᱚ ᱥᱚᱨᱠᱟᱨ ᱪᱮᱫ ᱵᱟᱨᱛᱟ ᱟᱵᱚ ᱮᱢ ᱞᱟᱹᱠᱛᱤ ᱠᱟᱱᱟ ᱟᱵᱚ ᱟᱹᱫᱤᱵᱟᱹᱥᱤ? ᱱᱤᱭᱟᱹ ᱥᱚᱢᱚᱭ ᱨᱮ ᱡᱟᱦᱟᱸ ᱦᱩᱭᱩᱜ ᱠᱟᱱᱟ, ᱱᱤᱭᱟᱹ ᱫᱚ ᱟᱹᱰᱤ ᱠᱷᱟᱨᱟᱯ ᱢᱤᱫᱴᱮᱱ ᱥᱤᱪᱩᱭᱮᱥᱚᱱ ᱛᱮᱭᱟᱨ ᱠᱟᱱᱟ᱾ ᱟᱨ ᱟᱵᱚ ᱡᱟᱦᱟᱸᱭ ᱵᱤᱥᱮᱥ ᱠᱚᱨᱮ ᱥᱟᱱᱛᱟᱲ ᱥᱚᱢᱟᱡᱽ ᱵᱟ ᱞᱟᱹᱭᱟᱹᱧ ᱡᱮ ᱟᱹᱫᱤᱵᱟᱹᱥᱤ ᱥᱚᱢᱟᱡᱽ ᱠᱚ, ᱚᱱᱟᱨᱮ ᱟᱹᱰᱤ ᱵᱟᱡᱮ ᱵᱷᱟᱵᱮ ᱢᱟᱱᱮ ᱯᱨᱚᱵᱷᱟᱵ ᱩᱱᱠᱩ ᱪᱮᱛᱟᱱ ᱨᱮ ᱯᱟᱲᱟᱜ ᱠᱟᱱᱟ᱾ ᱟᱨ ᱱᱤᱭᱟᱹ ᱫᱚ ᱮᱠᱟᱞ ᱜᱮ ᱥᱩᱫᱷᱩ ᱯᱚᱥᱪᱤᱢ ᱵᱚᱝᱜᱚ ᱨᱮᱱᱟᱜ ᱫᱚ ᱵᱟᱝ, ᱚᱞ ᱤᱱᱰᱤᱭᱟ ᱨᱮᱱᱟᱜ ᱜᱮ ᱱᱤᱭᱟᱹ ᱥᱚᱢᱚᱭ ᱫᱚ ᱦᱮᱡ ᱠᱟᱱᱟ ᱡᱮ ᱟᱹᱰᱤ ᱠᱷᱟᱨᱟᱯ ᱥᱤᱪᱩᱭᱮᱥᱚᱱ ᱞᱮ ᱯᱟᱨᱚᱢ ᱮᱫᱟ᱾ ᱟᱨ ᱱᱚᱰᱮ ᱵᱷᱳᱴ ᱥᱚᱢᱚᱭ ᱡᱮ ᱟᱞᱮ ᱠᱷᱚᱱ ᱱᱤᱭᱟᱹ ᱵᱷᱳᱴ ᱦᱟᱛᱟᱣ ᱞᱟᱹᱜᱤᱫ ᱥᱩᱫᱷᱩ, ᱦᱮᱸ, ᱟᱞᱮ ᱥᱟᱱᱛᱟᱲ ᱥᱚᱢᱟᱡᱽ, ᱢᱟᱱᱮ, ᱟᱞᱮ ᱟᱹᱰᱤ ᱞᱮ ᱥᱮᱵᱟᱭᱮᱫᱟ ᱵᱟ ᱟᱹᱫᱤᱵᱟᱹᱥᱤ ᱥᱚᱢᱟᱡᱽ ᱟᱹᱰᱤ ᱞᱮ ᱠᱟᱹᱢᱤᱭᱮᱫᱟ ᱩᱱᱠᱩ ᱞᱟᱹᱜᱤᱫ, ᱱᱤᱭᱟᱹ ᱟᱹᱰᱤ ᱢᱤᱫᱴᱮᱱ, ᱢᱟᱱᱮ, ᱵᱟᱡᱮ ᱠᱟᱛᱷᱟ ᱞᱮᱠᱟ ᱜᱮ ᱵᱩᱡᱩᱜᱚᱜ ᱠᱟᱱᱟ᱾ ᱛᱚ ᱱᱤᱭᱟᱹ ᱵᱤᱨᱩᱫᱽ ᱨᱮ ᱟᱵᱚ ᱜᱮ ᱞᱟᱹᱲᱦᱟᱹᱭ ᱫᱚᱨᱠᱟᱨᱚᱜ ᱠᱟᱱᱟ᱾ ᱟᱨ ᱱᱤᱭᱟᱹ ᱫᱚ ᱢᱤᱫᱴᱮᱱ ᱤᱧ ᱞᱟᱹᱭ ᱪᱚᱠᱨᱟᱱᱛᱚ ᱜᱮ ᱠᱟᱱᱟ ᱥᱚᱨᱠᱟᱨᱟᱜ, ᱡᱮ ᱟᱠᱚᱣᱟᱜ, ᱢᱟᱱᱮ, ᱥᱚᱢᱚᱭ ᱥᱤᱢᱟ ᱟᱨᱮᱠᱴᱩ ᱵᱟᱹᱲᱛᱤ ᱞᱟᱹᱜᱤᱫ᱾ ᱛᱚ ᱱᱤᱭᱟᱹ ᱟᱹᱰᱤ ᱠᱷᱟᱨᱟᱯ ᱢᱤᱫᱴᱮᱱ ᱥᱤᱪᱩᱭᱮᱥᱚᱱ ᱠᱟᱱᱟ᱾ ᱛᱚ ᱤᱧᱤᱧ ᱞᱟᱹᱭᱟ ᱡᱷᱚᱛᱚ ᱟᱹᱫᱤᱵᱟᱹᱥᱤ ᱠᱚ, ᱵᱚᱭᱦᱟ ᱠᱚ, ᱡᱷᱚᱛᱚ ᱵᱷᱟᱭ ᱵᱚᱱ ᱛᱟᱠᱚ ᱟᱨ ᱡᱟᱦᱟᱸᱭ ᱢᱟᱨᱟᱝ ᱠᱚ ᱦᱮᱱᱟᱜ ᱠᱚᱣᱟ, ᱩᱱᱠᱩ ᱡᱟᱛᱮ ᱡᱷᱚᱛᱚ ᱦᱚᱲ ᱜᱮᱵᱚᱱ ᱡᱩᱢᱤᱫᱚᱜ ᱢᱟ ᱟᱨ ᱱᱤᱝᱠᱟᱹ ᱜᱮ ᱢᱤᱫᱴᱮᱱ, ᱢᱟᱱᱮ, ᱱᱤᱝᱠᱟᱹ ᱜᱮ ᱢᱤᱪᱷᱤᱞ ᱠᱚ, ᱱᱤᱭᱟᱹ ᱠᱚ, ᱢᱟᱱᱮ, ᱱᱤᱭᱟᱹ ᱵᱤᱨᱩᱫᱽ ᱨᱮ ᱞᱟᱹᱲᱦᱟᱹᱭ ᱡᱮᱱᱚ ᱟᱵᱚ ᱵᱚᱱ ᱞᱟᱦᱟ ᱤᱫᱤᱭ ᱢᱟ᱾ ᱟᱵᱚ ᱵᱚᱱ ᱟᱸᱡᱚᱢ ᱠᱮᱜᱼᱟ, ᱡᱟᱫᱚᱵᱯᱩᱨ ᱤᱭᱩᱱᱤᱵᱷᱟᱨᱥᱤᱴᱤ ᱠᱷᱚᱱ ᱠᱚ ᱦᱮᱡ ᱟᱠᱟᱱᱟ, ᱢᱟᱹᱭ ᱛᱟᱠᱚ, ᱵᱟᱹᱵᱩ ᱛᱟᱠᱚ ᱠᱚ ᱦᱮᱡ ᱟᱠᱟᱱᱟ, ᱯᱟᱹᱴᱷᱩᱣᱟᱹ ᱢᱟᱹᱭ ᱵᱟᱹᱵᱩ ᱛᱟᱠᱚ ᱠᱚ ᱦᱮᱡ ᱟᱠᱟᱱᱟ᱾ ᱟᱨ ᱱᱚᱣᱟ ᱡᱷᱚᱢᱚᱨ ᱡᱷᱚᱢᱚᱨ ᱫᱟᱜ ᱨᱮᱦᱚᱸ ᱮᱴᱟᱜ ᱮᱴᱟᱜ ᱡᱮᱞᱟ ᱠᱷᱚᱱᱟᱜ, ᱩᱛᱛᱚᱨ ᱵᱚᱝᱜᱚ ᱠᱷᱚᱱᱟᱜ, ᱫᱚᱠᱠᱷᱤᱱ ᱵᱚᱝᱜᱚ, ᱯᱩᱨᱵᱚ ᱵᱚᱝᱜᱚ, ᱟᱵᱚ ᱡᱟᱦᱟᱸ ᱠᱳᱞᱠᱟᱛᱟ, ᱦᱟᱣᱲᱟ, ᱦᱩᱜᱽᱞᱤ, ᱱᱚᱣᱟ ᱠᱚᱨᱮ ᱠᱷᱚᱱ ᱦᱚᱸ ᱦᱚᱲ ᱠᱚ ᱦᱮᱡ ᱟᱠᱟᱱᱟ᱾ ᱟᱨ ᱥᱚᱝᱵᱤᱫᱷᱟᱱᱤᱠ ᱟᱹᱭᱫᱟᱹᱨ ᱠᱚ ᱠᱚᱠᱚᱭ ᱠᱟᱱᱟ, ᱮᱴᱟᱜ ᱠᱤᱪᱷᱩ ᱫᱚ ᱵᱟᱝ ᱠᱚ ᱠᱚᱠᱚᱭ ᱠᱟᱱᱟ᱾ ᱚᱱᱟ ᱡᱷᱚᱢᱚᱨ ᱡᱟᱹᱲᱤ ᱨᱮᱦᱚᱸ CRI office ᱨᱮ ᱱᱩᱠᱩ ᱦᱚᱲ ᱠᱚ ᱜᱟᱫᱮᱞ ᱟᱠᱟᱱᱟ, ᱦᱟᱡᱟᱨ ᱦᱟᱡᱟᱨ ᱦᱚᱲ ᱱᱚᱣᱟ ᱨᱟᱥᱛᱟ ᱠᱚ ᱵᱚᱱᱫᱚ ᱩᱛᱟᱹᱨ ᱟᱠᱟᱫᱟ᱾ ᱠᱮᱢᱨᱟ ᱨᱮ ᱚᱡᱤᱛ ᱠᱤᱥᱠᱩ ᱥᱟᱶᱛᱮ ᱤᱧ ᱫᱮᱵᱽᱫᱟᱥ ᱥᱚᱨᱮᱱ, ᱫᱟ ᱦᱩᱞ ᱱᱤᱭᱩᱡᱽ᱾